ᱥᱟᱨᱡᱚᱢ ᱵᱟᱦᱟ, ᱢᱩᱨᱩᱫ ᱵᱟᱦᱟ ᱟᱨ ᱦᱩᱴᱟᱹᱨ ᱵᱟᱦᱟ᱾ ᱦᱮᱡ ᱟᱠᱟᱱ ᱜᱮᱭᱟᱞᱮ ᱯᱩᱱ ᱦᱚᱲ᱾ ᱵᱟᱦᱟ ᱫᱚ ᱟᱵᱚ ᱫᱚ ᱯᱮ ᱢᱟᱦᱟ ᱵᱚᱱ ᱵᱟᱦᱟᱜᱼᱟ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱮ ᱡᱚᱛᱚ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱛᱮᱞᱤᱧ ᱥᱮᱴᱮᱨᱟ, ᱡᱟᱦᱟᱸ ᱪᱮ ᱱᱟᱦᱟᱜ ᱠᱚᱨᱚᱱᱰᱤ ᱫᱤᱥᱚᱢ ᱵᱟᱦᱟ, ᱡᱟᱦᱟᱸ ᱛᱤᱱᱟᱹᱜ ᱜᱮ ᱱᱟᱦᱟᱜ ᱵᱷᱤᱰᱤᱭᱳ ᱠᱚ ᱢᱮᱱᱟᱜᱼᱟ, ᱟᱨ ᱵᱟᱝ ᱡᱟᱦᱟᱸ ᱛᱤᱱᱟᱹᱜ ᱜᱮ ᱱᱟᱦᱟᱜ ᱞᱤᱧ ᱠᱩᱠᱞᱤ ᱟᱠᱟᱫ ᱠᱚᱣᱟ, ᱟᱨ ᱵᱟᱝ ᱡᱟᱦᱟᱸ ᱛᱤᱱᱟᱹᱜ ᱜᱮ ᱱᱟᱦᱟᱜ ᱮᱱᱮᱡ ᱥᱮᱨᱮᱧ ᱠᱚ ᱱᱟᱦᱟᱜ ᱥᱟᱨᱮᱡ ᱟᱠᱟᱱᱟ, ᱛᱚᱵᱮ ᱱᱚᱣᱟ ᱵᱷᱤᱰᱤᱭᱳ ᱨᱮᱫᱚ ᱱᱟᱦᱟᱜ ᱚᱱᱟ ᱠᱚᱜᱮ᱾ ᱛᱚᱵᱮ ᱡᱟᱦᱟᱸᱭ ᱠᱚ ᱱᱟᱦᱟᱜ ᱡᱩᱫᱤ ᱱᱤᱛᱚᱜ ᱫᱷᱟᱹᱵᱤᱡ ᱟᱹᱞᱤᱧ ᱪᱮᱱᱮᱞ ᱵᱟᱝ ᱱᱟᱦᱟᱜ ᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱟᱦᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱫᱮᱞᱟ ᱛᱚᱵᱮ ᱱᱤᱛᱚᱜ ᱡᱟᱹᱥᱛᱤ ᱵᱟᱝ ᱜᱷᱟᱹᱲᱤ ᱠᱟᱛᱮ ᱚᱱᱟ ᱵᱷᱤᱰᱤᱭᱳ ᱜᱮᱵᱚᱱ ᱧᱮᱞ ᱩᱛᱟᱹᱨ ᱞᱮᱜᱮ᱾ ᱛᱚ ᱱᱚᱛᱮ ᱨᱮ ᱱᱟᱜ ᱟᱨᱦᱚᱸ ᱚᱱᱠᱟ ᱜᱮ ᱱᱟᱜ ᱵᱚᱱ ᱧᱟᱢ ᱟᱠᱟᱫ ᱠᱚᱣᱟ ᱫᱟᱹᱭ ᱛᱟᱠᱚ᱾ ᱛᱚ ᱠᱩᱞᱤ ᱧᱚᱜ ᱠᱚᱣᱟ ᱵᱚ ᱚᱠᱟ ᱠᱷᱚᱱ ᱦᱮᱡ ᱟᱠᱟᱱᱟ᱾ ᱛᱚ ᱫᱟᱹᱭ ᱠᱚ, ᱮᱛᱚᱦᱚᱵ ᱨᱮᱫᱚ ᱡᱚᱦᱟᱨ ᱜᱮ᱾ ᱡᱚᱦᱟᱨ ᱜᱮ᱾ ᱛᱚ ᱚᱠᱟ ᱠᱷᱚᱱᱟᱜ ᱵᱚ ᱦᱮᱡ ᱜᱚᱫ ᱟᱠᱟᱱᱟ? ᱠᱟᱫᱢᱟ ᱠᱷᱚᱱᱟᱜ ᱞᱤᱧ ᱦᱮᱡ ᱟᱠᱟᱱᱟ᱾ ᱚ, ᱠᱟᱫᱢᱟ ᱠᱷᱚᱱᱟᱜ᱾ ᱛᱤᱱᱟᱹᱜ ᱥᱟᱸᱜᱮ ᱱᱟᱜ ᱯᱮ ᱦᱮᱡ ᱟᱠᱟᱱᱟ? ᱦᱮᱡ ᱟᱠᱟᱱ ᱜᱮᱭᱟᱞᱮ ᱯᱩᱱ ᱦᱚᱲ, ᱜᱤᱫᱽᱨᱟᱹ ᱢᱮᱥᱟ ᱯᱩᱱ ᱦᱚᱲ᱾ ᱟᱪᱪᱷᱟ, ᱛᱚ ᱱᱤᱭᱟᱹ ᱡᱮᱠᱷᱟ ᱜᱮ ᱦᱮᱡ ᱦᱩᱭ ᱟᱠᱟᱱᱟ ᱪᱮ ᱢᱟᱲᱟᱝ ᱫᱷᱟᱣ ᱠᱚ ᱚᱱᱠᱟᱱᱟᱜ ᱵᱚ ᱦᱮᱡ ᱵᱟᱲᱟ ᱧᱚᱜ ᱟᱠᱟᱱᱟ? ᱦᱳᱭ, ᱦᱚᱞᱟ ᱠᱚᱫᱢᱟ ᱨᱮ ᱵᱟᱦᱟ ᱦᱩᱭᱱᱟ ᱛᱚ, ᱚᱸᱰᱮ ᱦᱚᱸᱞᱮ ᱧᱮᱞ ᱠᱮᱫ ᱜᱮᱭᱟ᱾ ᱟᱨ ᱛᱮᱦᱮᱧ ᱫᱚ ᱱᱚᱰᱮ ᱫᱤᱥᱚᱢ ᱵᱟᱦᱟ ᱠᱟᱱᱟ ᱛᱚ, ᱚᱱᱟᱛᱮ ᱱᱚᱰᱮ ᱞᱮ ᱦᱮᱡ ᱟᱠᱟᱱᱟ ᱧᱮᱧᱮᱞ ᱜᱮ᱾ ᱚᱠᱟ ᱞᱮᱠᱟ ᱨᱟᱹᱥᱠᱟᱹ ᱵᱩᱡᱷᱟᱹᱜ ᱠᱟᱱᱟ? ᱠᱚᱫᱢᱟ ᱨᱮ ᱪᱮ ᱡᱟᱹᱥᱛᱤ ᱨᱟᱹᱥᱠᱟᱹ ᱵᱩᱡᱷᱟᱹᱜ ᱠᱟᱱᱟ ᱪᱮ ᱱᱚᱰᱮ ᱚᱱᱠᱟ ᱨᱟᱹᱥᱠᱟᱹ ᱵᱤᱱ ᱵᱩᱡᱷᱟᱹᱣ ᱠᱮᱜᱼᱟ? ᱨᱟᱹᱥᱠᱟᱹ ᱫᱚ ᱜᱚᱴᱟ ᱜᱮ ᱵᱩᱡᱷᱟᱹᱜᱼᱟ, ᱵᱟᱦᱟ ᱢᱮᱱ ᱞᱮᱠᱷᱟᱱ ᱜᱮ ᱨᱟᱹᱥᱠᱟᱹ ᱫᱚ ᱜᱚᱴᱟ ᱜᱮ ᱵᱩᱡᱷᱟᱹᱜᱼᱟ᱾ ᱟᱪᱪᱷᱟ, ᱟᱪᱪᱷᱟ, ᱦᱳᱭ, ᱚᱱᱟ ᱨᱟᱹᱥᱠᱟᱹ ᱢᱟ ᱱᱟᱜ ᱵᱩᱡᱷᱟᱹᱜ ᱠᱟᱱ ᱜᱮᱭᱟ᱾ ᱛᱚ ᱵᱟᱦᱟ ᱢᱟ ᱱᱟᱜ ᱵᱚ ᱵᱟᱦᱟᱜ ᱠᱟᱱ ᱜᱮᱭᱟ, ᱛᱚ ᱱᱟᱦᱟᱜ ᱵᱤᱱ ᱵᱟᱲᱟᱭ ᱜᱚᱫ ᱟᱠᱟᱫᱼᱟ ᱪᱮ ᱵᱟᱝᱟ ᱡᱮ ᱵᱟᱦᱟ ᱫᱚ ᱪᱮᱫ ᱪᱮᱫ ᱵᱟᱦᱟ ᱠᱚ ᱱᱟᱦᱟᱜ ᱵᱚ ᱵᱟᱦᱟᱜᱼᱟ? ᱥᱟᱨᱡᱚᱢ ᱵᱟᱦᱟ᱾ ᱥᱟᱨᱡᱚᱢ ᱵᱟᱦᱟ ᱟᱨ? ᱥᱟᱨᱡᱚᱢ ᱵᱟᱦᱟ ᱜᱮᱵᱚᱱ ᱵᱟᱦᱟᱜᱼᱟ ᱵᱟᱦᱟ ᱨᱮᱫᱚ᱾ ᱟᱹᱵᱤᱱ ᱵᱟᱲᱟᱭ ᱪᱮ ᱵᱟᱝ, ᱟᱵᱚ ᱱᱚᱣᱟ ᱵᱟᱦᱟ ᱫᱚ ᱛᱤᱱᱟᱹᱜ ᱫᱤᱱ ᱦᱟᱸᱜ ᱵᱚ ᱵᱟᱦᱟᱜᱼᱟ? ᱢᱩᱞᱩᱜ 5 ᱢᱟᱦᱟ ᱨᱮᱵᱚᱱ ᱵᱟᱦᱟᱜᱼᱟ᱾ ᱦᱳᱭ ᱛᱚ, ᱚᱱᱟ ᱢᱟ ᱱᱟᱜ ᱢᱩᱞᱩᱜ 5 ᱢᱟᱦᱟ ᱨᱮᱜᱮ ᱱᱟᱜ ᱵᱚ ᱵᱟᱦᱟᱜ ᱠᱟᱱᱟ᱾ ᱛᱚ ᱵᱟᱦᱟ ᱛᱤᱱᱟᱹᱜ ᱫᱤᱱ ᱱᱟᱜ ᱵᱚ ᱵᱟᱦᱟᱜ ᱠᱟᱱᱟ? ᱡᱟᱦᱟᱸ ᱞᱮᱠᱟ ᱥᱚᱨᱦᱟᱭ ᱢᱟ 5 ᱢᱟᱦᱟ ᱥᱚᱨᱦᱟᱭ ᱵᱚ ᱞᱟᱹᱭᱟ, ᱚᱱᱠᱟ ᱜᱮ ᱵᱟᱦᱟ ᱱᱟᱜ ᱛᱤᱱᱟᱹᱜ ᱫᱤᱱ ᱱᱟᱜ ᱵᱚ ᱵᱟᱦᱟᱜᱼᱟ? ᱟᱹᱵᱤᱱ ᱚᱱᱟ ᱵᱤᱱ ᱵᱟᱲᱟᱭ ᱧᱚᱜ ᱟᱠᱟᱫᱼᱟ ᱪᱮ ᱵᱟᱝ ᱜᱮ? ᱛᱤᱱᱟᱹᱜ ᱫᱤᱱ ᱵᱚᱱ ᱵᱟᱦᱟᱜᱼᱟ, ᱚᱱᱟ ᱢᱟ ᱵᱟᱹᱞᱤᱧ ᱢᱮᱱ ᱠᱮᱭᱟ ᱱᱟᱦᱟᱜ᱾ ᱚ᱾ ᱟᱨ ᱠᱚ ᱢᱮᱱ ᱫᱚ, ᱢᱟᱱᱮ, ᱵᱟᱦᱟ ᱢᱟ ᱱᱟᱜ 3 ᱫᱤᱱ ᱜᱮ ᱱᱟᱜ ᱵᱚ ᱵᱟᱦᱟᱜᱼᱟ, ᱡᱟᱦᱟᱸ ᱪᱮ ᱱᱟᱜ ᱯᱩᱭᱞᱩ ᱫᱤᱱ ᱫᱚ ᱱᱟᱦᱟᱜ, ᱢᱟᱱᱮ, ᱵᱚᱸᱜᱟ ᱵᱩᱨᱩ ᱠᱚ ᱱᱟᱦᱟᱜ ᱵᱚ ᱩᱢ ᱠᱚᱣᱟ, ᱟᱨ ᱵᱟᱝ ᱩᱢ ᱱᱟᱲᱠᱟ ᱱᱟᱦᱟᱜ ᱵᱚ ᱢᱮᱱᱟ, ᱟᱨ ᱫᱚᱥᱟᱨ ᱫᱤᱱ ᱢᱟ ᱱᱟᱦᱟᱜ ᱡᱟᱦᱟᱸ ᱟᱵᱚ ᱢᱟ ᱱᱟᱦᱟᱜ ᱵᱚᱸᱜᱟ ᱟᱵᱚ, ᱟᱨ ᱵᱟᱝ ᱱᱟᱦᱟᱜ ᱵᱚ ᱵᱟᱦᱟᱜᱼᱟ, ᱟᱨ ᱡᱟᱦᱟᱸ ᱢᱩᱪᱟᱹᱫ ᱫᱤᱱ ᱫᱚ ᱱᱟᱦᱟᱜ ᱡᱟᱦᱟᱸ ᱪᱮ ᱟᱜ ᱨᱟᱲᱟ ᱠᱟᱛᱮᱫ ᱱᱟᱦᱟᱜ ᱥᱮᱸᱫᱽᱨᱟ ᱠᱚ ᱱᱟᱦᱟᱜ, ᱟᱨ ᱵᱟᱝ ᱡᱟᱦᱟᱸ ᱥᱮᱫ ᱠᱷᱚᱱᱟᱜ ᱵᱚ ᱥᱮᱱᱚᱜᱼᱟ ᱟᱜ ᱨᱟᱲᱟ᱾ ᱛᱚ ᱡᱚᱛᱚ ᱢᱮᱥᱟ ᱠᱟᱛᱮ 3 ᱫᱤᱱ ᱦᱩᱭᱩᱜ ᱠᱟᱱᱟ ᱪᱮ ᱵᱟᱝ ᱜᱮ? ᱦᱳᱭ, ᱦᱳᱭ, ᱦᱳᱭ᱾ ᱦᱳᱭ, ᱟᱵᱚ ᱵᱟᱦᱟ ᱫᱚ ᱱᱟᱦᱟᱜ 3 ᱫᱤᱱ ᱟᱵᱚ ᱵᱟᱦᱟ, ᱚᱱᱟ ᱠᱟᱹᱴᱤᱡ ᱵᱟᱲᱟᱭ ᱡᱚᱝ ᱞᱟᱹᱠᱛᱤ ᱠᱟᱱ ᱜᱮᱭᱟ, ᱪᱮᱫᱟᱜ ᱥᱮ ᱡᱚᱛᱚ ᱡᱤᱱᱤᱥ ᱜᱮ ᱢᱟᱱᱮ ᱵᱟᱲᱟᱭ ᱱᱤᱦᱟᱹᱛᱤ ᱠᱟᱱ ᱜᱮᱭᱟ᱾ ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱡᱚᱦᱟᱨ ᱜᱮ᱾ ᱡᱚᱦᱟᱨ ᱜᱮ᱾ ᱱᱚᱛᱮ ᱨᱮ ᱱᱟᱦᱟᱜ ᱟᱨᱚ ᱚᱱᱠᱟ ᱜᱮ ᱱᱟᱦᱟᱜ ᱵᱚᱱ ᱧᱟᱢ ᱟᱠᱟᱫ ᱠᱚᱣᱟ ᱫᱟᱹᱭ ᱛᱟᱠᱚ ᱠᱚ᱾ ᱛᱚ ᱠᱩᱞᱤ ᱧᱚᱜ ᱠᱚᱣᱟ ᱵᱚ ᱚᱠᱟ ᱠᱷᱚᱱ ᱠᱚ ᱦᱮᱡ ᱟᱠᱟᱱᱟ᱾ ᱛᱚ ᱫᱟᱹᱭ ᱠᱚ, ᱚᱠᱟ ᱠᱷᱚᱱᱟᱜ ᱯᱮ ᱦᱮᱡ ᱟᱠᱟᱱᱟ? ᱟᱞᱮ ᱥᱟᱨᱡᱚᱢ ᱫᱟᱜ ᱠᱷᱚᱡᱟᱜ, ᱥᱟᱨᱡᱚᱢ ᱫᱟᱜ ᱱᱤᱫᱷᱤᱨ ᱴᱚᱞᱟ᱾ ᱦᱳᱭ, ᱱᱚᱣᱟ ᱢᱟ ᱡᱷᱟᱲᱠᱷᱚᱸᱰ ᱜᱮ ᱯᱟᱲᱟᱜ ᱠᱟᱱᱟ ᱪᱮ? ᱦᱳᱭ, ᱡᱷᱟᱲᱠᱷᱚᱸᱰ ᱜᱮ ᱯᱟᱲᱟᱜ ᱠᱟᱱᱟ᱾ ᱟᱪᱪᱷᱟ, ᱛᱚ ᱛᱤᱱᱟᱹᱜ ᱥᱟᱸᱜᱮ ᱱᱟᱜ ᱯᱮ ᱦᱮᱡ ᱜᱚᱫ ᱟᱠᱟᱱᱟ? ᱟᱞᱮ ᱟᱹᱰᱤ ᱥᱟᱸᱜᱮ ᱞᱮ ᱦᱮᱡ ᱟᱠᱟᱱᱟ, 8-9 ᱡᱚᱱ᱾ ᱟᱨ ᱟᱫᱷᱟᱱ ᱠᱚᱫᱚ ᱠᱚ ᱮᱱᱮᱡ ᱠᱟᱱᱟ, ᱟᱞᱮ ᱦᱚᱸ ᱛᱤᱸᱜᱩ ᱵᱟᱲᱟ ᱟᱠᱟᱱᱟ᱾ ᱮᱱᱠᱷᱟᱱ ᱟᱯᱮ ᱫᱚ ᱨᱟᱹᱥᱠᱟᱹ ᱫᱚᱯᱮ ᱵᱩᱡᱷᱟᱹᱣᱮᱫᱼᱟ ᱪᱮ ᱵᱟᱝ ᱪᱮ? ᱟᱹᱰᱤ ᱡᱳᱨ ᱨᱟᱹᱥᱠᱟᱹ ᱜᱮ, ᱫᱚᱢᱮ ᱞᱮ ᱮᱱᱮᱡ ᱠᱮᱜᱼᱟ᱾ ᱮᱱᱠᱷᱟᱱ ᱫᱚ ᱱᱤᱛᱚᱜ ᱫᱚ ᱪᱮᱫ ᱠᱚ ᱢᱮᱛᱟᱜᱼᱟ, ᱚᱲᱟᱜ ᱪᱟᱞᱟᱜ ᱨᱮᱱᱟᱜ ᱴᱟᱭᱤᱢ ᱦᱩᱭᱱᱟ᱾ ᱮᱱᱠᱷᱟᱱ ᱞᱮ ᱪᱟᱞᱟᱜᱼᱟ, ᱪᱮᱫ ᱠᱚ ᱢᱮᱛᱟᱜᱼᱟ᱾ ᱟᱪᱪᱷᱟ, ᱛᱚ ᱟᱨ ᱟᱯᱮ ᱵᱟᱲᱟᱭ ᱪᱮ ᱵᱟᱝᱟ ᱡᱮ ᱟᱵᱚ ᱵᱟᱦᱟ ᱫᱚ ᱛᱤᱱᱟᱹᱜ ᱫᱤᱱ ᱦᱟᱸᱜ ᱵᱚ ᱵᱟᱦᱟᱜᱼᱟ? ᱟᱹᱞᱤᱧ ᱦᱚᱸᱞᱤᱧ ᱵᱟᱰᱟᱭ ᱠᱟᱜᱼᱟ 2 ᱫᱤᱱ᱾ ᱦᱮᱸ? 2 ᱫᱤᱱ᱾ ᱞᱟᱹᱭ ᱫᱟᱲᱮᱭᱟᱜᱼᱟ ᱵᱤᱱ? ᱦᱮᱸ᱾ ᱪᱮᱫ, ᱪᱮᱫ? ᱚᱱᱟ ᱵᱟᱹᱞᱤᱧ ᱞᱟᱹᱭ ᱫᱟᱲᱮᱭᱟᱜᱼᱟ᱾ ᱵᱟᱹᱞᱤᱧ ᱞᱟᱹᱭ ᱫᱟᱲᱮᱭᱟᱜᱼᱟ ᱚᱱᱟ ᱫᱚ᱾ ᱵᱟᱹᱵᱤᱱ ᱞᱟᱹᱭ ᱫᱟᱲᱮᱭᱟᱜᱼᱟ᱾ ᱚᱱᱠᱟ ᱢᱟᱠᱚ ᱞᱟᱹᱭᱟ ᱵᱟᱦᱟ ᱢᱟ ᱱᱟᱦᱟᱜ ᱯᱮ ᱫᱤᱱ ᱱᱟᱦᱟᱜ ᱵᱚ ᱵᱟᱦᱟᱜᱼᱟ᱾ ᱡᱟᱦᱟᱸ ᱪᱮ ᱱᱟᱦᱟᱜ ᱮᱛᱚᱦᱚᱵ ᱫᱤᱱ ᱫᱚ ᱱᱟᱦᱟᱜ ᱡᱟᱦᱟᱸ ᱵᱚᱸᱜᱟ ᱵᱩᱨᱩ ᱱᱟᱦᱟᱜ ᱵᱚ ᱩᱢ ᱱᱟᱲᱠᱟ ᱠᱚᱣᱟ, ᱟᱨ ᱫᱚᱥᱟᱨ ᱫᱤᱱ ᱢᱟ ᱱᱟᱦᱟᱜ ᱡᱟᱦᱟᱸ ᱢᱟᱱᱮ ᱵᱟᱦᱟᱜ ᱟᱵᱚ ᱟᱨ ᱵᱟᱝ ᱱᱟᱦᱟᱜ ᱵᱚ ᱵᱚᱸᱜᱟ ᱵᱩᱨᱩᱭᱟ, ᱟᱨ ᱢᱩᱪᱟᱹᱫ ᱫᱤᱱ ᱫᱚ ᱡᱟᱦᱟᱸ ᱪᱮ ᱱᱟᱦᱟᱜ ᱟᱜ ᱱᱟᱦᱟᱜ ᱵᱚ ᱨᱟᱲᱟᱭᱟ, ᱚᱱᱟ ᱵᱤᱱ ᱵᱟᱲᱟᱭᱟ ᱪᱮ ᱱᱟᱦᱟᱜ ᱵᱟᱝ ᱜᱮ? ᱵᱟᱲᱟᱭ ᱜᱮᱭᱟᱞᱮ, ᱟᱫᱚ ᱞᱤᱧ ᱦᱤᱲᱤᱧ ᱞᱮᱜᱼᱟ ᱞᱤᱧ, ᱦᱳᱭ, ᱵᱟᱲᱟᱭ ᱞᱮᱜᱼᱟ ᱞᱤᱧ, ᱦᱳᱭ᱾ ᱢᱟᱱᱮ ᱱᱚᱣᱟ ᱠᱚᱫᱚ ᱱᱟᱦᱟᱜ ᱱᱤᱦᱟᱹᱛᱤ ᱵᱟᱲᱟᱭ ᱞᱟᱹᱠᱛᱤ ᱠᱟᱱ ᱜᱮᱭᱟ, ᱦᱮᱸ ᱪᱮ? ᱛᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞ ᱠᱮᱜᱼᱟ᱾ ᱢᱟ ᱛᱚᱵᱮ ᱠᱷᱟᱱ ᱡᱚᱦᱟᱨ ᱜᱮ᱾ ᱡᱚᱦᱟᱨ ᱜᱮ, ᱡᱚᱭ ᱡᱷᱟᱲᱠᱷᱚᱸᱰ᱾ ᱱᱚᱛᱮ ᱨᱮ ᱚᱱᱠᱟ ᱜᱮ ᱱᱟᱜ ᱟᱭᱳ ᱦᱚᱲ ᱱᱟᱜ ᱵᱚ ᱧᱟᱢ ᱟᱠᱟᱫᱮᱭᱟ, ᱛᱚ ᱠᱩᱞᱤ ᱧᱚᱜᱮᱭᱟ ᱵᱚ ᱚᱠᱟ ᱠᱷᱚᱱ ᱦᱮᱡ ᱟᱠᱟᱱᱟ᱾ ᱛᱚ ᱟᱭᱳ ᱦᱚᱲ, ᱮᱛᱚᱦᱚᱵ ᱨᱮᱫᱚ ᱡᱚᱦᱟᱨ ᱜᱮ᱾ ᱡᱚᱦᱟᱨ ᱜᱮ᱾ ᱛᱚ ᱚᱠᱟ ᱠᱷᱚᱱᱟᱜ ᱵᱚ ᱦᱮᱡ ᱜᱚᱫ ᱟᱠᱟᱱᱟ? ᱟᱞᱮ ᱫᱚ ᱠᱚᱨᱚᱱᱰᱤ ᱨᱮᱱ ᱠᱟᱱ ᱜᱮᱭᱟᱞᱮ ᱟᱨ ᱡᱟᱦᱮᱨ ᱛᱷᱟᱱ ᱠᱩᱢᱩᱴ ᱨᱮᱱ ᱱᱟᱦᱟᱜ ᱥᱚᱫᱚᱥᱥᱚ ᱠᱚ ᱠᱟᱱᱟᱞᱮ᱾ ᱥᱚᱫᱚᱥᱥᱚ ᱠᱚ᱾ ᱛᱚ ᱚᱠᱟ ᱞᱮᱠᱟ ᱱᱟᱦᱟᱜ ᱱᱚᱰᱮ ᱢᱟᱱᱮ ᱚᱱᱠᱟ ᱵᱷᱤᱲ ᱱᱟᱦᱟᱜ ᱵᱩᱡᱷᱟᱹᱣ ᱮᱱᱟ ᱪᱮ ᱵᱟᱝᱟ ᱱᱤᱭᱟᱹ ᱫᱷᱟᱣ, ᱢᱟᱱᱮ ᱫᱤᱱ ᱠᱟᱞᱚᱢ ᱚᱯᱮᱠᱷᱟ? ᱱᱤᱭᱟᱹ ᱫᱷᱟᱣ ᱫᱚ ᱫᱤᱱ ᱠᱟᱞᱚᱢ ᱠᱷᱚᱱ ᱫᱚ ᱰᱷᱮᱨ ᱠᱚ ᱵᱷᱤᱲ ᱟᱠᱟᱱᱟ ᱟᱨ ᱟᱹᱰᱤ ᱥᱟᱸᱜᱮ ᱠᱚ ᱦᱮᱡ ᱟᱠᱟᱱᱟ᱾ ᱚᱱᱟᱜᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱡᱚᱛᱚ ᱜᱚᱴᱟ ᱠᱷᱚᱱ ᱠᱚ ᱦᱮᱡ ᱟᱠᱟᱱᱟ ᱟᱨ ᱡᱟᱦᱟᱸ ᱞᱮᱠᱟ ᱵᱚᱱ ᱢᱮᱱ ᱠᱮᱜᱼᱟ, ᱚᱱᱠᱟ ᱜᱮᱠᱚ ᱮᱱᱮᱡ ᱥᱮᱨᱮᱧ ᱠᱮᱜᱼᱟ᱾ ᱦᱚᱭᱛᱳ ᱱᱟᱦᱟᱜ ᱨᱩ ᱠᱚ, ᱮᱱᱮᱡ ᱠᱚ, ᱪᱮᱫ ᱦᱚᱸ ᱚᱥᱩᱵᱤᱫᱷᱟ ᱠᱚ ᱵᱟᱭ ᱦᱩᱭ ᱞᱮᱱᱟ᱾ ᱟᱪᱪᱷᱟ, ᱟᱨ ᱱᱩᱠᱩ ᱡᱟᱦᱟᱸᱭ ᱠᱚ ᱱᱟᱦᱟᱜ ᱵᱟᱝ ᱱᱟᱦᱟᱜ ᱠᱚ ᱦᱮᱡ ᱜᱚᱫ ᱫᱟᱲᱮᱭᱟᱜ ᱠᱟᱱᱟ, ᱩᱱᱠᱩ ᱵᱟᱵᱚᱫ ᱛᱮ ᱪᱮᱫ ᱱᱟᱦᱟᱜ ᱵᱤᱱ ᱢᱮᱱ ᱧᱚᱜᱟ ᱢᱤᱫ ᱵᱟᱨ ᱯᱮ ᱯᱚᱫ? ᱢᱟᱱᱮ ᱩᱱᱠᱩ ᱢᱟᱱᱮ ᱦᱤᱡᱩᱜ ᱞᱟᱹᱠᱛᱤ ᱠᱟᱱᱟ ᱪᱮ ᱵᱟᱝᱟ? ᱡᱟᱦᱟᱸ ᱛᱤᱱᱟᱹᱜ ᱜᱮ ᱱᱚᱣᱟ ᱢᱟᱱᱮ ᱢᱟᱨᱟᱝ ᱢᱟᱨᱟᱝ ᱫᱤᱥᱚᱢ ᱵᱟᱦᱟ ᱠᱚ ᱢᱮᱱᱟᱜᱼᱟ, ᱟᱨ ᱵᱟᱝ ᱡᱟᱦᱟᱸ ᱛᱤᱱᱟᱹᱜ ᱜᱮ ᱱᱟᱦᱟᱜ ᱱᱚᱣᱟ ᱢᱟᱱᱮ ᱟᱵᱚ ᱱᱚᱣᱟ ᱦᱚᱭᱛᱳ ᱳᱰᱤᱥᱟ ᱦᱩᱭᱮᱱ ᱟᱨ ᱵᱟᱝ ᱱᱟᱦᱟᱜ ᱡᱷᱟᱲᱠᱷᱚᱸᱰ ᱦᱩᱭᱮᱱ, ᱡᱟᱦᱟᱸ ᱨᱮᱜᱮ ᱱᱟᱦᱟᱜ ᱱᱚᱣᱟ ᱫᱤᱥᱚᱢ ᱵᱟᱦᱟ ᱠᱚ ᱛᱟᱦᱮᱱ ᱠᱟᱱᱟ, ᱚᱱᱟ ᱠᱚᱨᱮ ᱢᱟᱱᱮ ᱥᱮᱴᱮᱨ ᱞᱟᱹᱠᱛᱤ ᱠᱟᱱ ᱜᱮᱭᱟ ᱪᱮ ᱵᱟᱝ ᱜᱮ? ᱟᱵᱚᱣᱟᱜ ᱱᱚᱣᱟ ᱵᱟᱦᱟ ᱥᱚᱦᱨᱟᱭ ᱨᱮᱫᱚ ᱦᱤᱡᱩᱜ ᱫᱚᱨᱠᱟᱨ ᱜᱮ᱾ ᱛᱚᱵᱮ ᱮᱱᱟᱝ ᱜᱮ ᱦᱚᱲ ᱠᱚ ᱴᱷᱤᱠᱟᱹ ᱵᱚᱱᱟ ᱡᱮ ᱟᱵᱚᱣᱟᱜ ᱦᱚᱸ ᱮᱱᱮᱡ ᱥᱮᱨᱮᱧ ᱢᱮᱱᱟᱜᱼᱟ, ᱟᱵᱚᱣᱟᱜ ᱦᱚᱸ ᱯᱟᱨᱟᱵᱽ ᱯᱩᱱᱟᱹᱭ ᱢᱮᱱᱟᱜᱼᱟ, ᱟᱵᱚᱣᱟᱜ ᱦᱚᱸ ᱵᱚᱸᱜᱟ ᱵᱩᱨᱩ ᱢᱮᱱᱟᱜᱼᱟ᱾ ᱟᱨ ᱱᱚᱣᱟ ᱨᱮᱜᱮ ᱟᱵᱚᱣᱟᱜ ᱤᱭᱟᱹ ᱫᱚ ᱞᱟᱭᱼᱞᱟᱠᱪᱟᱨ ᱫᱚ ᱧᱮᱞ ᱧᱟᱢᱚᱜ ᱠᱟᱱᱟ ᱱᱟᱦᱟᱜ᱾ ᱟᱨ ᱡᱟᱦᱟᱸ ᱞᱮᱠᱟ ᱡᱟᱦᱟᱸᱭ ᱠᱚ ᱵᱟᱝ ᱵᱚᱱ ᱦᱮᱡ ᱫᱟᱲᱮ ᱠᱟᱣᱫᱟ ᱡᱟᱦᱟᱱ ᱮᱴᱠᱮᱴᱚᱬᱮ ᱠᱷᱟᱹᱛᱤᱨ ᱛᱮ, ᱮᱱᱠᱷᱟᱱ ᱤᱭᱩᱴᱤᱭᱩᱵᱽ ᱛᱮᱦᱚᱸ ᱯᱮ ᱧᱮᱞ ᱫᱚᱯᱮ ᱧᱮᱞ ᱫᱟᱲᱮᱭᱟᱜᱼᱟ᱾ ᱢᱮᱱᱠᱷᱟᱱ ᱦᱮᱡ ᱠᱟᱛᱮ ᱦᱚᱸ ᱡᱟᱦᱟᱸ ᱨᱟᱹᱥᱠᱟᱹ ᱵᱩᱡᱷᱟᱹᱜᱼᱟ, ᱚᱱᱟ ᱫᱚ ᱤᱭᱩᱴᱤᱭᱩᱵᱽ ᱢᱟᱫᱽᱫᱷᱚᱢ ᱛᱮᱫᱚ ᱱᱟᱦᱟᱜ ᱵᱟᱯᱮ ᱧᱮᱞ ᱫᱟᱲᱮᱭᱟᱜᱼᱟ᱾ ᱦᱳᱭ᱾ ᱛᱚ ᱱᱟᱦᱟᱜ ᱞᱟᱹᱭ ᱧᱚᱜ ᱟᱠᱚ ᱵᱤᱱ ᱱᱩᱠᱩ ᱫᱤᱥᱚᱢ ᱦᱚᱲ ᱠᱚ, ᱡᱟᱦᱟᱸ ᱪᱮ ᱱᱟᱦᱟᱜ ᱱᱚᱣᱟ ᱟᱵᱚ ᱱᱚᱣᱟ ᱵᱟᱦᱟ ᱯᱟᱨᱟᱵᱽ ᱱᱟᱦᱟᱜ ᱛᱟᱵᱚ, ᱛᱚ ᱱᱚᱣᱟ ᱵᱟᱦᱟ ᱯᱚᱨᱚᱵᱽ ᱨᱮᱫᱚ ᱱᱟᱦᱟᱜ ᱪᱮᱫ ᱪᱮᱫ ᱵᱟᱦᱟ ᱠᱚ ᱱᱟᱦᱟᱜ ᱵᱚ ᱵᱟᱦᱟᱜᱼᱟ? ᱟᱵᱚ ᱱᱚᱣᱟ ᱵᱟᱦᱟ ᱵᱚᱸᱜᱟ ᱨᱮᱫᱚ ᱥᱟᱨᱡᱚᱢ ᱵᱟᱦᱟ ᱵᱚᱱ ᱵᱚᱸᱜᱟᱭᱟ ᱟᱨ ᱢᱟᱛᱠᱚᱢ ᱜᱮᱞᱮ ᱵᱚᱱ ᱵᱚᱸᱜᱟᱭᱟ᱾ ᱟᱨ ᱱᱚᱣᱟ ᱫᱚ ᱱᱟᱦᱟᱜ ᱵᱤᱱ ᱵᱟᱰᱟᱭ ᱜᱚᱫ ᱟᱠᱟᱫ ᱪᱮ ᱵᱟᱝᱟ? ᱛᱚ ᱵᱟᱦᱟ, ᱟᱵᱚ ᱱᱚᱣᱟ ᱵᱟᱦᱟ ᱯᱚᱨᱚᱵᱽ ᱱᱟᱦᱟᱜ, ᱵᱟᱦᱟ ᱱᱚᱣᱟ ᱫᱚ ᱛᱤᱱᱟᱹᱜ ᱫᱤᱱ ᱱᱟᱦᱟᱜ ᱵᱚ ᱵᱟᱦᱟᱜᱼᱟ? ᱟᱵᱚ ᱫᱚ ᱢᱩᱞᱩᱜ 5 ᱢᱟᱦᱟ ᱠᱷᱚᱱ ᱵᱚᱱ ᱵᱚᱸᱜᱟᱜᱼᱟ ᱟᱨ ᱠᱩᱱᱟᱹᱢᱤ ᱫᱷᱟᱹᱵᱤᱡ ᱵᱚᱱ ᱵᱚᱸᱜᱟᱜᱼᱟ᱾ ᱟᱨ ᱠᱩᱱᱟᱹᱢᱤ ᱯᱚᱨᱮ ᱫᱚ ᱟᱵᱚ ᱫᱚ ᱵᱟᱝᱟ, ᱚᱱᱟ ᱫᱚ ᱦᱳᱞᱤ ᱯᱟᱛᱟᱭᱟᱠᱚ, ᱮᱢᱟᱱᱟᱠᱚ, ᱚᱱᱟ ᱠᱚᱫᱚ ᱱᱟᱦᱟᱜ ᱦᱚᱸ ᱜᱮ᱾ ᱦᱳᱭ ᱛᱚ, ᱢᱟᱱᱮ ᱡᱟᱦᱟᱸ ᱞᱮᱠᱟ ᱱᱟᱜ ᱟᱵᱚ ᱥᱚᱦᱨᱟᱭ ᱱᱟᱜ ᱠᱚ ᱞᱟᱹᱭᱟ, ᱚᱱᱟ 5 ᱢᱟᱦᱟ ᱱᱟᱜ ᱵᱚ ᱥᱚᱦᱨᱟᱭᱚᱜᱼᱟ, ᱚᱱᱠᱟ ᱜᱮ ᱱᱚᱣᱟ ᱵᱟᱦᱟ ᱫᱚ ᱛᱤᱱᱟᱹᱜ ᱫᱤᱱ ᱱᱟᱜ ᱵᱚ ᱵᱟᱦᱟᱜᱼᱟ, ᱚᱱᱠᱟ ᱱᱟᱜ ᱵᱤᱱ ᱵᱟᱲᱟᱭ ᱧᱚᱜ ᱟᱠᱟᱫᱼᱟ ᱪᱮ ᱵᱟᱝᱜᱮ? ᱵᱟᱦᱟ ᱫᱚ ᱟᱵᱚ ᱫᱚ 3 ᱢᱟᱦᱟ ᱵᱚᱱ ᱵᱟᱦᱟᱜᱼᱟ᱾ ᱮᱦᱚᱵ ᱦᱤᱞᱳᱜ ᱫᱚ ᱡᱟᱦᱟᱸ ᱦᱤᱞᱳᱜ ᱱᱟᱜ ᱵᱚᱸᱜᱟ ᱠᱚᱵᱚᱱ ᱩᱢ ᱤᱭᱟᱹ ᱠᱚᱣᱟ, ᱦᱳᱭ, ᱦᱳᱭ᱾ ᱡᱟᱦᱮᱨ ᱥᱟᱹᱲᱤᱢ ᱵᱚᱱ ᱫᱟᱞᱚᱵᱟ᱾ ᱦᱳᱭ, ᱦᱳᱭ᱾ ᱟᱨ ᱛᱮᱦᱮᱧ ᱫᱚ ᱵᱚᱱ ᱵᱚᱸᱜᱟ ᱵᱩᱨᱩᱭᱟ, ᱮᱱᱮᱡ ᱥᱮᱨᱮᱧ ᱟᱵᱚᱱ᱾ ᱦᱳᱭ, ᱟᱨ ᱜᱟᱯᱟ ᱫᱚ ᱱᱟᱜ ᱟᱜ ᱨᱟᱲᱟ ᱪᱮ ᱱᱟᱜ, ᱟᱪᱪᱷᱟ᱾ ᱵᱟᱦᱟ ᱥᱮᱸᱫᱽᱨᱟ ᱱᱟᱜ ᱵᱚᱱ ᱢᱮᱱᱟ, ᱚᱱᱟ ᱱᱟᱜ ᱦᱩᱭᱩᱜᱼᱟ᱾ ᱛᱚ ᱟᱹᱰᱤ ᱟᱹᱰᱤ ᱥᱟᱨᱦᱟᱣ, ᱱᱩᱠᱤᱱ ᱡᱟᱦᱟᱸ ᱥᱮᱱᱟᱜ ᱠᱤᱱ ᱞᱟᱹᱭ ᱠᱮᱜᱼᱟ, 3 ᱢᱟᱦᱟ ᱱᱟᱜ ᱵᱚ ᱵᱟᱦᱟᱜᱼᱟ᱾ ᱛᱚ ᱡᱟᱦᱟᱸᱭ ᱠᱷᱚᱱᱟᱜ ᱡᱩᱫᱤ ᱵᱟᱝ ᱱᱟᱜ ᱯᱮ ᱵᱟᱲᱟᱭᱟ, ᱮᱱᱠᱷᱟᱱ ᱫᱚ ᱱᱟᱜ ᱢᱟᱱᱮ ᱟᱯᱮ ᱦᱚᱸ ᱱᱟᱜ ᱟᱸᱡᱚᱢ ᱧᱚᱜ ᱯᱮ ᱡᱮ ᱟᱵᱚ ᱱᱚᱣᱟ ᱵᱟᱦᱟ ᱫᱚ ᱱᱟᱜ 3 ᱢᱟᱦᱟ ᱱᱟᱜ ᱵᱚ ᱵᱟᱦᱟᱜᱼᱟ᱾ ᱡᱟᱦᱟᱸ ᱪᱮ ᱱᱟᱜ ᱮᱛᱚᱦᱚᱵ ᱫᱤᱱ ᱫᱚ ᱱᱟᱜ ᱡᱟᱦᱟᱸ ᱪᱮ ᱵᱚᱸᱜᱟ ᱵᱩᱨᱩ ᱠᱚ ᱱᱟᱜ ᱵᱚ ᱩᱢ ᱱᱟᱲᱠᱟ ᱠᱚᱣᱟ, ᱟᱨ ᱫᱚᱥᱟᱨ ᱫᱤᱱ ᱫᱚ ᱡᱟᱦᱟᱸ ᱪᱮ ᱱᱟᱜ ᱢᱟᱱᱮ ᱵᱚᱸᱜᱟᱜ ᱟᱵᱚ ᱟᱨ ᱵᱟᱝ ᱵᱟᱦᱟᱜ ᱟᱵᱚ ᱟᱨ ᱵᱟᱝ ᱱᱟᱜ ᱵᱚ ᱮᱱᱮᱡ ᱥᱮᱨᱮᱧᱟ, ᱟᱨ ᱡᱟᱦᱟᱸ ᱢᱩᱪᱟᱹᱫ ᱫᱤᱱ ᱫᱚ ᱱᱟᱜ ᱟᱜ ᱨᱟᱲᱟ᱾ ᱛᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱥᱴᱮᱡᱽ ᱢᱟᱲᱟᱝ ᱨᱮ ᱡᱟᱦᱟᱸ ᱛᱤᱱᱟᱹᱜ ᱜᱮ ᱵᱚᱭᱦᱟ ᱠᱚ ᱛᱤᱸᱜᱩ ᱟᱠᱟᱱᱟ ᱵᱚ, ᱵᱟᱹᱭ ᱵᱟᱹᱭ ᱛᱮ ᱢᱟᱲᱟᱝ ᱥᱮᱫ ᱞᱟᱦᱟ ᱤᱫᱤ ᱯᱮ ᱛᱟᱵᱚ, ᱡᱮᱢᱚᱱ ᱛᱮ ᱛᱟᱭᱚᱢ ᱫᱟᱨᱟᱢ ᱟᱨᱦᱚᱸ ᱮᱱᱮᱡ ᱥᱮᱨᱮᱧ ᱨᱩᱥᱤᱠᱟ ᱢᱟᱹᱫᱟᱹᱲᱤᱭᱟᱹ ᱠᱚ ᱢᱮᱱᱟᱜ ᱠᱚᱣᱟ, ᱩᱱᱠᱩ ᱡᱟᱭᱜᱟ ᱵᱚ ᱟᱲᱟᱜ ᱟᱠᱚᱣᱟ᱾ स्टेज के आगे जितने भी लोग ᱚᱱᱠᱟ ᱜᱮ ᱱᱟᱜ ᱱᱚᱛᱮ ᱨᱮ ᱱᱟᱜ ᱵᱤᱴᱤ ᱦᱚᱲ ᱱᱟᱜ ᱵᱚ ᱧᱟᱢ ᱟᱠᱟᱫᱟ᱾ ᱛᱚ ᱠᱩᱞᱤ ᱧᱚᱜᱮᱭᱟ ᱵᱚ ᱚᱠᱟ ᱠᱷᱚᱱ ᱦᱮᱡ ᱟᱠᱟᱱᱟ᱾ ᱛᱚ ᱵᱤᱴᱤ, ᱯᱩᱭᱞᱩ ᱨᱮᱫᱚ ᱱᱟᱜ ᱡᱚᱦᱟᱨ ᱜᱮ᱾ ᱡᱚᱦᱟᱨ ᱜᱮ᱾ ᱛᱚ ᱚᱠᱟ ᱠᱷᱚᱱᱟᱜ ᱵᱤᱱ ᱦᱮᱡ ᱜᱚᱫ ᱟᱠᱟᱱᱟ? ᱟᱹᱞᱤᱧ ᱫᱚ ᱠᱷᱟᱥᱢᱟᱞ ᱵᱟᱦᱟᱜᱟᱲ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱢᱟᱱᱮ ᱱᱚᱣᱟ ᱡᱷᱟᱲᱠᱷᱚᱸᱰ ᱫᱤᱥᱚᱢ ᱜᱮ ᱱᱟᱜ? ᱦᱳᱭ, ᱦᱳᱭ, ᱱᱚᱰᱮ ᱜᱮ᱾ ᱟᱪᱪᱷᱟ, ᱛᱚ ᱛᱤᱱᱟᱹᱜ ᱥᱟᱸᱜᱮ ᱱᱟᱜ ᱯᱮ ᱦᱮᱡ ᱜᱚᱫ ᱟᱠᱟᱱᱟ? ᱚᱱᱠᱟ ᱮᱠᱞᱟ ᱜᱮ ᱱᱟᱜ ᱞᱤᱧ ᱧᱮᱞᱮᱫ ᱵᱤᱱᱟ, ᱛᱚ ᱮᱠᱞᱟ ᱜᱮᱵᱤᱱ ᱦᱮᱡ ᱟᱠᱟᱱᱟ ᱪᱮ ᱥᱟᱸᱜᱮ ᱫᱷᱟᱨᱟ ᱜᱮ? ᱥᱟᱸᱜᱮ ᱜᱮᱞᱮ ᱦᱮᱡ ᱟᱠᱟᱱᱟ, ᱟᱫᱚ ᱱᱤᱛᱚᱜ ᱫᱚᱞᱮ ᱟᱯᱟᱫ ᱟᱠᱟᱱᱟ᱾ ᱟᱪᱪᱷᱟ, ᱢᱟᱱᱮ ᱵᱩᱡᱷᱟᱹᱜ ᱠᱟᱱᱟ ᱠᱚ ᱮᱱᱮᱡ ᱥᱮᱨᱮᱧᱟ ᱯᱟᱞᱮ ᱫᱟᱠᱚ ᱫᱚ᱾ ᱦᱳᱭ, ᱦᱳᱭ᱾ ᱟᱪᱪᱷᱟ, ᱟᱨ ᱵᱟᱦᱟ ᱢᱟ ᱱᱟᱜ ᱵᱚ ᱵᱟᱦᱟᱜ ᱠᱟᱱᱟ, ᱛᱚ ᱵᱟᱲᱟᱭ ᱵᱤᱱ ᱪᱮ ᱵᱟᱝᱟ ᱪᱮᱫ ᱪᱮᱫ ᱵᱟᱦᱟ ᱠᱚᱵᱚ ᱵᱟᱦᱟᱜᱼᱟ? ᱦᱳᱭ, ᱵᱟᱲᱟᱭ ᱜᱮᱭᱟᱞᱤᱧ᱾ ᱪᱮᱫ ᱪᱮᱫ ᱵᱟᱦᱟ? ᱥᱟᱨᱡᱚᱢ ᱵᱟᱦᱟ, ᱢᱩᱨᱩᱫ ᱵᱟᱦᱟ ᱟᱨ ᱦᱩᱴᱟᱹᱨ ᱵᱟᱦᱟ᱾ ᱟᱪᱪᱷᱟ, ᱟᱨ ᱱᱚᱣᱟ ᱫᱚ ᱱᱟᱜ ᱵᱤᱱ ᱵᱟᱲᱟᱭᱟ ᱪᱮ ᱵᱟᱝᱟ ᱡᱮ ᱢᱟᱱᱮ ᱟᱵᱚ ᱵᱟᱦᱟ ᱯᱟᱨᱟᱵᱽ ᱨᱮᱱᱟᱜ ᱛᱤᱱᱟᱹᱜ ᱫᱤᱱ ᱱᱟᱜ ᱵᱚ ᱵᱟᱦᱟᱜᱼᱟ? ᱵᱟᱹᱞᱤᱧ ᱟᱸᱡᱚᱢ ᱞᱮᱫᱟ᱾ ᱵᱟᱝ ᱱᱟᱜ ᱵᱤᱱ ᱵᱟᱲᱟᱭᱟ, ᱡᱟᱦᱟᱸ ᱞᱮᱠᱟ ᱥᱚᱦᱨᱟᱭ ᱱᱟᱜ ᱵᱚ ᱢᱮᱱᱟ, 5 ᱢᱟᱦᱟ ᱱᱟᱜ ᱵᱚ ᱥᱚᱦᱨᱟᱭᱚᱜᱼᱟ, ᱛᱚ ᱚᱱᱠᱟ ᱜᱮ ᱱᱟᱜ ᱢᱟᱱᱮ ᱛᱤᱱᱟᱹᱜ ᱫᱤᱱ ᱱᱟᱜ ᱵᱚ ᱵᱟᱦᱟᱜᱼᱟ? ᱚᱱᱟ ᱢᱟ ᱵᱟᱹᱞᱤᱧ ᱪᱮᱫ ᱜᱚᱫ ᱟᱠᱟᱫ᱾ ᱦᱳᱭ, ᱵᱟᱦᱟ ᱢᱟ ᱱᱟᱜ ᱠᱚ ᱞᱟᱹᱭᱟ 3 ᱢᱟᱦᱟ ᱱᱟᱜ ᱵᱚ ᱵᱟᱦᱟᱜᱼᱟ, ᱡᱟᱦᱟᱸ ᱪᱮ ᱱᱟᱜ ᱮᱛᱚᱦᱚᱵ ᱫᱤᱱ ᱫᱚ ᱱᱟᱜ ᱢᱟᱱᱮ ᱵᱚᱸᱜᱟ ᱵᱩᱨᱩ ᱱᱟᱜ ᱵᱚ ᱱᱟᱲᱠᱟ ᱠᱚᱣᱟ, ᱚᱱᱟ ᱯᱚᱨᱮ ᱱᱟᱜ ᱫᱚᱥᱟᱨ ᱦᱤᱞᱳᱜ ᱫᱚ ᱱᱟᱜ ᱵᱚᱸᱜᱟ ᱵᱩᱨᱩ ᱟᱨ ᱵᱟᱝ ᱱᱟᱜ ᱵᱚ ᱵᱟᱦᱟᱜᱼᱟ, ᱟᱨ ᱢᱟᱱᱮ ᱢᱩᱪᱟᱹᱫ ᱫᱤᱱ ᱫᱚ ᱱᱟᱜ ᱡᱟᱦᱟᱸ ᱪᱮ ᱱᱟᱜ ᱟᱵᱚ ᱢᱟᱱᱮ ᱟᱜ ᱵᱚ ᱨᱟᱲᱟᱭᱟ, ᱚᱱᱟ ᱵᱤᱱ ᱵᱟᱲᱟᱭᱟ ᱪᱮ ᱵᱟᱝ ᱜᱮ? ᱦᱳᱭ, ᱦᱳᱭ᱾ ᱦᱤᱲᱤᱧ ᱮᱫᱟ ᱞᱤᱧ᱾ ᱟᱪᱪᱷᱟ, ᱦᱳᱭ, ᱱᱚᱣᱟ ᱠᱚᱫᱚ ᱱᱟᱜ ᱵᱟᱝ ᱱᱟᱜ ᱵᱚ ᱦᱤᱲᱤᱧᱟ, ᱢᱟᱱᱮ ᱵᱟᱲᱟᱭ ᱞᱟᱹᱠᱛᱤ ᱠᱟᱱ ᱜᱮᱭᱟ᱾ ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱛᱚ ᱱᱚᱜᱼᱚᱭ ᱱᱚᱝᱠᱟᱱᱟᱜ ᱡᱟᱦᱟᱸ ᱛᱤᱱᱟᱹᱜ ᱱᱚᱣᱟ ᱜᱚᱨᱚᱱᱰᱤ ᱫᱤᱥᱚᱢ ᱵᱟᱦᱟ ᱛᱚ ᱟᱹᱰᱤ ᱜᱟᱢᱟ ᱜᱩᱲ ᱜᱮ ᱱᱟᱜ ᱪᱟᱹᱞᱩ ᱜᱚᱫ ᱟᱠᱟᱱᱟ᱾ ᱱᱤᱛᱚᱜ ᱱᱟᱜ ᱮᱱᱮᱡ ᱠᱚ ᱪᱟᱹᱞᱩ ᱟᱠᱟᱱ ᱜᱮᱭᱟ ᱟᱨ ᱱᱤᱛᱚᱜ ᱫᱚ ᱱᱟᱜ ᱜᱟᱹᱰᱤ ᱠᱚ ᱱᱟᱜ ᱡᱟᱦᱟᱸ ᱪᱮ ᱵᱟᱭᱤᱠ ᱠᱚ ᱠᱚᱫᱚ ᱱᱟᱜ ᱠᱚ ᱟᱲᱟᱜ ᱵᱟᱲᱟ ᱜᱚᱫ ᱟᱠᱟᱜᱼᱟ᱾ ᱛᱚ ᱱᱚᱜᱼᱚᱭ ᱱᱚᱝᱠᱟᱱᱟᱜ ᱧᱮᱞ ᱠᱮᱜᱼᱟ ᱵᱚᱱ ᱚᱠᱟ ᱞᱮᱠᱟᱱᱟᱜ ᱱᱚᱣᱟ ᱜᱚᱨᱚᱱᱰᱤ ᱫᱤᱥᱚᱢ ᱵᱟᱦᱟ ᱮᱱᱮᱡ ᱠᱮᱜᱼᱟ ᱠᱚ᱾ ᱟᱹᱰᱤ ᱪᱮᱦᱨᱟ ᱜᱮ, ᱢᱟᱱᱮ ᱟᱹᱰᱤ ᱪᱮᱦᱨᱟ ᱜᱮ ᱱᱟᱜ ᱠᱚ ᱡᱟᱦᱟᱸ ᱛᱤᱱᱟᱹᱜ ᱦᱚᱲ ᱠᱚ ᱱᱟᱜ ᱠᱚ ᱵᱷᱤᱲ ᱟᱠᱟᱱᱟ᱾ ᱛᱚ ᱚᱠᱟ ᱞᱮᱠᱟᱱᱟᱜ ᱯᱮ ᱵᱩᱡᱷᱟᱹᱣᱮᱫᱼᱟ ᱚᱱᱟ ᱫᱚ ᱱᱟᱜ ᱠᱚᱢᱮᱱᱴ ᱢᱟᱫᱽᱫᱷᱚᱢ ᱛᱮᱜᱮ ᱱᱟᱜ ᱵᱟᱰᱟᱭ ᱦᱚᱪᱚᱧ ᱯᱮ᱾ ᱟᱨ ᱡᱟᱦᱟᱸᱭ ᱠᱚ ᱱᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱝ ᱱᱟᱜ ᱯᱮ ᱥᱟᱵᱥᱠᱨᱟᱭᱤᱵ ᱟᱠᱟᱫ ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱛᱟᱵᱚᱱ ᱯᱮ, ᱪᱮᱫᱟᱜ ᱥᱮ ᱱᱚᱝᱠᱟ ᱜᱮ ᱱᱟᱜ ᱟᱯᱮ ᱠᱚ ᱞᱟᱹᱜᱤᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟᱫ ᱜᱮ ᱱᱟᱜ ᱞᱤᱧ ᱛᱟᱦᱮᱱ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱫᱷᱟᱹᱵᱤᱡ ᱜᱮ᱾ ᱛᱚ ᱡᱚᱛᱚ ᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾